ᱜᱟᱛᱮ ᱠᱚ, ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱜᱟᱯᱟ ᱱᱚᱣᱟ ᱵᱷᱟᱨᱚᱛ ᱫᱤᱥᱚᱢ ᱨᱮ ᱱᱚᱝᱠᱟᱱ ᱱᱤᱭᱩᱡᱽ ᱜᱩᱨᱞᱟᱹᱣ ᱵᱟᱲᱟᱭ ᱠᱟᱱᱟ, ᱡᱟᱦᱟᱸ ᱟᱸᱡᱚᱢ ᱠᱟᱛᱮ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱭᱟᱱᱤ ᱡᱚᱱᱡᱟᱛᱤ ᱥᱟᱱᱟᱢ ᱠᱚ ᱯᱟᱨᱮᱥᱟᱱ ᱪᱟᱵᱟᱣ ᱟᱠᱟᱱᱟ ᱟᱨ ᱮᱠ ᱫᱩᱥᱨᱮ ᱩᱯᱚᱨ ᱛᱮ ᱞᱟᱹᱲᱦᱟᱹᱭ ᱥᱮ ᱡᱷᱟᱜᱽᱲᱟᱜ ᱨᱮᱭᱟᱜ ᱟᱹᱰᱤ ᱟᱸᱴ ᱠᱚ ᱠᱩᱨᱩᱢᱩᱴᱩᱭᱮᱫ ᱠᱟᱱᱟ᱾ ᱛᱚᱵᱮ ᱱᱚᱣᱟ ᱠᱟᱛᱷᱟ ᱫᱚ ᱪᱮᱫ ᱠᱟᱱᱟ, ᱛᱮᱦᱮᱧᱟᱜ ᱱᱚᱣᱟ ᱵᱷᱤᱰᱤᱭᱳ ᱨᱮᱜᱮ ᱟᱵᱚ ᱵᱚᱱ ᱵᱟᱲᱟᱭ ᱧᱟᱢᱟ᱾ ᱚᱱᱟᱛᱮ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ, ᱪᱟᱞᱟᱣᱮᱱ 24 ᱛᱟᱹᱨᱤᱠᱷ ᱭᱟᱱᱤ 24 ᱢᱮ ᱨᱮ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ, ᱩᱱᱠᱩ ᱫᱚ ᱢᱤᱫᱴᱮᱱ ᱢᱩᱫᱽᱫᱟ ᱞᱮᱠᱟᱛᱮ ᱫᱤᱞᱞᱤ ᱠᱚ ᱪᱟᱞᱟᱣ ᱞᱮᱱᱟ᱾ ᱟᱨ ᱱᱚᱣᱟ ᱢᱩᱫᱽᱫᱟ ᱫᱚ ᱛᱟᱦᱮᱸ ᱠᱟᱱᱟ ᱰᱤᱞᱤᱥᱴᱤᱝ, ᱢᱟᱱᱮ ᱠᱤ ᱤᱥᱟᱹᱭ ᱦᱚᱲ ᱰᱤᱞᱤᱥᱴᱤᱝ ᱠᱚ ᱵᱟᱠᱷᱨᱟ ᱛᱮ᱾ ᱛᱚ ᱚᱸᱰᱮ ᱥᱮᱱ ᱠᱟᱛᱮ ᱯᱩᱨᱟᱹ ᱠᱚ ᱡᱚᱱᱡᱟᱛᱤ ᱥᱩᱨᱚᱠᱪᱷᱟ ᱢᱚᱧᱪ ᱢᱮᱱ ᱠᱟᱛᱮ ᱚᱸᱰᱮ ᱠᱚ ᱪᱟᱞᱟᱣ ᱮᱱᱟ᱾ ᱟᱨ ᱟᱠᱚᱣᱟᱜ ᱡᱟᱦᱟᱸ ᱠᱟᱛᱷᱟ ᱛᱟᱦᱮᱸ ᱞᱮᱱᱟ, ᱚᱱᱟ ᱯᱨᱚᱫᱷᱟᱱ ᱢᱚᱱᱛᱨᱤ ᱥᱮ ᱜᱨᱤᱦ ᱢᱚᱱᱛᱨᱤ ᱴᱷᱮᱱ ᱠᱚ ᱫᱚᱦᱚ ᱠᱮᱫᱟ᱾ ᱟᱨ ᱚᱸᱰᱮ ᱫᱚᱦᱚ ᱠᱟᱛᱮ ᱚᱱᱟ ᱠᱟᱛᱷᱟ ᱫᱚ ᱵᱟᱝ ᱦᱩᱭ ᱞᱮᱱ ᱛᱟᱠᱚᱣᱟ ᱰᱤᱞᱤᱥᱴᱤᱝ ᱨᱮᱭᱟᱜ ᱫᱚ᱾ ᱮᱠᱮᱱ ᱱᱚᱣᱟ ᱠᱟᱛᱷᱟ ᱦᱩᱭᱱᱟ ᱡᱮ ᱥᱟᱨᱱᱟ, ᱟᱹᱫᱤᱵᱟᱹᱥᱤ ᱟᱨ ᱦᱤᱱᱫᱩ ᱱᱩᱠᱩ ᱫᱚᱠᱚ ᱥᱚᱢᱟᱱ ᱜᱮᱭᱟ, ᱥᱟᱨᱱᱟ ᱥᱚᱱᱟᱛᱚᱱ ᱮᱠ ᱦᱮ, ᱱᱚᱝᱠᱟ ᱢᱮᱱ ᱠᱟᱛᱮ ᱚᱸᱰᱮ ᱠᱚ ᱵᱩᱡᱷᱟᱹᱣ ᱠᱮᱫ ᱠᱚᱣᱟ ᱟᱨ ᱠᱚ ᱨᱩᱣᱟᱹᱲ ᱠᱟᱫ ᱠᱚᱣᱟ᱾ ᱟᱫᱚ ᱱᱚᱣᱟ ᱠᱟᱛᱷᱟ ᱜᱮ ᱪᱮᱫ ᱞᱮᱠᱟᱭ ᱢᱮᱱ ᱠᱟᱫᱟ ᱟᱵᱚᱨᱮᱱ ᱯᱨᱚᱛᱷᱚᱢ ᱢᱩᱠᱷᱭᱚᱢᱚᱱᱛᱨᱤ, ᱭᱟᱱᱤ ᱡᱷᱟᱲᱠᱷᱚᱸᱰ ᱨᱮᱱ ᱯᱨᱚᱛᱷᱚᱢ ᱢᱩᱠᱷᱭᱚᱢᱚᱱᱛᱨᱤ ᱥᱨᱤ ᱵᱟᱵᱩᱞᱟᱞ ᱢᱟᱨᱟᱱᱰᱤ ᱜᱚᱢᱠᱮ, ᱩᱱᱤᱭᱟᱜ ᱢᱚᱪᱟ ᱠᱷᱚᱱ ᱜᱮ ᱟᱵᱚ ᱵᱚᱱ ᱟᱸᱡᱚᱢᱟ ᱡᱮ ᱢᱮᱱᱛᱮ ᱟᱹᱫᱤᱵᱟᱹᱥᱤ ᱫᱚᱠᱚ ᱦᱤᱱᱫᱩ ᱠᱟᱱᱟ ᱥᱮ ᱵᱟᱝ ᱠᱟᱱᱟ᱾ ᱛᱚ ᱪᱚᱞᱚ ᱵᱚᱱ ᱵᱤᱱᱟᱹ ᱵᱤᱞᱚᱢ ᱠᱟᱛᱮ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ सरना हो, सनातन हो, हिंदू हो, ये कोई अंतर नहीं है, सब समानता है। ᱛᱚᱵᱮ ᱜᱟᱛᱮ ᱠᱚ, ᱟᱵᱚ ᱵᱚᱱ ᱧᱮᱞ ᱠᱮᱫ ᱛᱟᱭᱟ ᱟᱵᱚᱨᱮᱱ ᱯᱨᱚᱛᱷᱚᱢ ᱢᱩᱠᱷᱭᱚᱢᱚᱱᱛᱨᱤ, ᱡᱟᱦᱟᱸ ᱫᱚ ᱡᱷᱟᱲᱠᱷᱚᱸᱰ ᱨᱮᱱ ᱯᱨᱚᱛᱷᱚᱢ ᱢᱩᱠᱷᱭᱚᱢᱚᱱᱛᱨᱤ ᱵᱮᱱᱟᱣ ᱞᱮᱱ, ᱩᱱᱤ ᱵᱟᱵᱩᱞᱟᱞ ᱢᱟᱨᱟᱱᱰᱤ᱾ ᱛᱚ ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱠᱮᱫᱟ ᱡᱮ ᱥᱟᱨᱱᱟ, ᱥᱚᱱᱟᱛᱚᱱ, ᱦᱤᱱᱫᱩ ᱱᱩᱠᱩ ᱫᱚ ᱥᱚᱵ ᱠᱚ ᱥᱚᱢᱟᱱ ᱜᱮᱭᱟ᱾ ᱟᱫᱚ ᱩᱱᱤᱭᱟᱜ ᱢᱮᱱ ᱞᱮᱠᱟᱛᱮ ᱟᱹᱫᱤᱵᱟᱹᱥᱤ ᱫᱚᱠᱚ ᱦᱤᱱᱫᱩ ᱠᱟᱱᱟ ᱢᱮᱱᱛᱮ ᱥᱟᱯ ᱥᱟᱯ ᱱᱚᱣᱟ ᱫᱚ ᱞᱟᱹᱭ ᱠᱮᱫᱟᱭ ᱡᱮ ᱟᱹᱫᱤᱵᱟᱹᱥᱤ ᱫᱚᱠᱚ ᱦᱤᱱᱫᱩ ᱠᱟᱱᱟ᱾ ᱟᱫᱚ ᱪᱮᱫ ᱟᱹᱫᱤᱵᱟᱹᱥᱤ ᱫᱚ ᱥᱟᱹᱨᱤᱜᱮ ᱦᱤᱱᱫᱩ ᱠᱟᱱᱟ ᱠᱚ? ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱱᱤᱛᱚᱜ ᱟᱹᱫᱤᱵᱟᱹᱥᱤ ᱟᱨ ᱤᱥᱟᱹᱭ ᱛᱟᱞᱟᱨᱮ ᱟᱹᱰᱤ ᱢᱟᱨᱟᱝ ᱵᱤᱵᱟᱫ ᱡᱟᱸᱜᱮ ᱫᱟᱨᱟᱢ ᱟᱠᱟᱱᱟ᱾ ᱟᱨ ᱱᱚᱣᱟ ᱵᱤᱵᱟᱫ ᱫᱚ ᱤᱥᱟᱹᱭ ᱦᱚᱲ ᱫᱚ ᱱᱟᱦᱟᱜ ᱵᱟᱝᱟ, ᱟᱵᱚᱨᱮᱱ ᱜᱮ ᱥᱟᱱᱛᱟᱞ ᱵᱚᱭᱦᱟ ᱠᱚ ᱥᱮ ᱵᱤᱫᱤᱱ ᱵᱚᱭᱦᱟ ᱠᱚ ᱥᱮ ᱥᱟᱨᱱᱟ ᱵᱚᱭᱦᱟ ᱠᱚ, ᱱᱩᱠᱩ ᱠᱚᱜᱮ ᱠᱚ ᱡᱟᱱᱟᱢ ᱟᱠᱟᱫᱼᱟ᱾ ᱟᱨ ᱩᱱᱠᱩ ᱜᱮ ᱰᱤᱞᱤᱥᱴᱤᱝ ᱨᱮᱭᱟᱜ ᱢᱩᱫᱽᱫᱟ ᱦᱚᱸᱠᱚ ᱩᱰᱩᱠ ᱟᱠᱟᱫᱟ᱾ ᱟᱨ ᱚᱱᱟ ᱞᱟᱹᱜᱤᱫ ᱛᱮᱜᱮ ᱜᱨᱤᱦ ᱢᱚᱱᱛᱨᱤ ᱴᱷᱮᱱ ᱧᱟᱯᱟᱢᱚᱜ ᱠᱚ ᱪᱟᱞᱟᱣ ᱞᱮᱱᱟ᱾ ᱢᱮᱱᱠᱷᱟᱱ ᱩᱱᱤ ᱫᱚ ᱰᱤᱞᱤᱥᱴᱤᱝ ᱨᱮᱭᱟᱜ ᱚᱱᱠᱟᱱ ᱠᱟᱛᱷᱟ ᱫᱚ ᱵᱟᱭ ᱞᱟᱹᱭ ᱞᱮᱜᱼᱟ᱾ ᱵᱤᱪᱠᱚᱢ ᱩᱱᱠᱩ ᱫᱚᱠᱚ ᱢᱮᱱ ᱠᱮᱫᱟ, ᱵᱚᱞᱮ ᱥᱟᱨᱱᱟ ᱥᱟᱱᱟᱛᱟᱱ ᱥᱟᱱᱟᱢ ᱦᱤᱱᱫᱩ ᱠᱟᱱᱟ ᱵᱚᱱ, ᱟᱵᱚ ᱫᱚ ᱥᱟᱱᱟᱢ ᱵᱚᱱ ᱥᱚᱢᱟᱱ ᱜᱮᱭᱟ᱾ ᱢᱮᱱᱠᱷᱟᱱ ᱟᱹᱰᱤᱜᱟᱱ ᱦᱚᱲ ᱵᱚᱱ ᱢᱮᱱᱟ, ᱵᱟᱝᱢᱟ ᱟᱵᱚ ᱫᱚ ᱟᱹᱫᱤᱵᱟᱹᱥᱤ ᱠᱟᱱᱟ ᱵᱚᱱ, ᱥᱮ ᱟᱹᱫᱤᱵᱟᱹᱥᱤ ᱫᱚ ᱦᱤᱱᱫᱩ ᱫᱚᱵᱚᱱ ᱵᱟᱝ ᱠᱟᱱᱟ᱾ ᱢᱮᱱᱠᱷᱟᱱ ᱵᱟᱝ ᱠᱟᱱᱟ᱾ ᱢᱮᱱᱠᱷᱟᱱ ᱛᱮᱦᱮᱧ ᱟᱵᱚᱨᱮᱱ ᱞᱟᱹᱴᱩ ᱞᱟᱹᱴᱩ ᱵᱤᱡᱮᱯᱤ ᱱᱮᱛᱟ ᱟᱵᱚ ᱟᱹᱫᱤᱵᱟᱹᱥᱤ ᱠᱟᱱᱟ ᱠᱚ, ᱩᱱᱠᱩ ᱦᱚᱸᱠᱚ ᱢᱮᱱᱫᱟ ᱥᱟᱨᱱᱟ ᱥᱟᱱᱟᱛᱚᱱ ᱮᱠ ᱦᱮ᱾ ᱵᱟᱵᱩᱞᱟᱞ ᱢᱟᱨᱟᱱᱰᱤ ᱢᱟᱛᱚ ᱟᱹᱰᱤ ᱢᱟᱨᱟᱝ ᱢᱟᱨᱟᱝ ᱠᱟᱛᱷᱟᱭ ᱞᱟᱹᱭ ᱠᱮᱫ ᱛᱟᱵᱚᱱᱟ, ᱡᱮ ᱢᱮᱱᱛᱮ ᱟᱵᱚ ᱫᱚ ᱦᱤᱱᱫᱩ ᱠᱟᱱ ᱜᱮᱭᱟᱵᱚᱱ, ᱡᱚᱱᱚᱢ ᱠᱷᱚᱱ ᱜᱮ ᱟᱵᱚ ᱫᱚ ᱦᱤᱱᱫᱩ ᱨᱮᱵᱚᱱ ᱡᱚᱱᱚᱢᱚᱜ ᱠᱟᱱᱟ᱾ ᱟᱨ ᱤᱥᱟᱹᱭ ᱨᱮᱫᱚ ᱠᱚ ᱠᱚᱱᱵᱷᱟᱨᱴ ᱮᱫ ᱠᱚᱣᱟ, ᱢᱩᱥᱞᱟᱹ ᱨᱮᱦᱚᱸ ᱠᱚ ᱠᱚᱱᱵᱷᱟᱨᱴ ᱮᱫ ᱠᱚᱣᱟ, ᱢᱮᱱᱠᱷᱟᱱ ᱦᱤᱱᱫᱩ ᱨᱮᱫᱚ ᱵᱟᱠᱚ ᱠᱚᱱᱵᱷᱟᱨᱴᱚᱜ ᱠᱟᱱᱟ᱾ ᱩᱱᱠᱩ ᱫᱚ ᱡᱚᱱᱚᱢ ᱡᱟᱛ ᱠᱷᱚᱱ ᱠᱚ ᱡᱚᱱᱚᱢ ᱦᱤᱡᱩᱜ ᱠᱟᱱᱟ᱾ ᱟᱫᱚ ᱪᱮᱫ ᱟᱵᱚᱨᱮᱱ ᱢᱩᱠᱷᱭᱚᱢᱚᱱᱛᱨᱤ ᱥᱮ ᱟᱵᱚᱨᱮᱱ ᱯᱨᱚᱛᱷᱚᱢ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱱᱚᱣᱟ ᱠᱟᱛᱷᱟ ᱪᱮᱫ ᱥᱟᱹᱨᱤᱜᱮᱭ ᱢᱮᱱ ᱠᱟᱫᱟ? ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱮᱱᱛᱮᱫ ᱥᱟᱹᱨᱤᱜᱮ ᱟᱵᱚ ᱡᱩᱫᱤ ᱵᱚᱱ ᱦᱤᱱᱫᱩ ᱠᱟᱱᱟ, ᱛᱚᱵᱮ ᱫᱚ ᱟᱵᱚ ᱟᱯᱱᱮ ᱟᱯ ᱨᱮ ᱟᱹᱫᱤᱵᱟᱹᱥᱤ ᱥᱮ ᱨᱩᱲᱤᱵᱟᱫᱤ ᱪᱮᱫᱟᱜ ᱵᱚᱱ ᱢᱮᱱᱚᱜᱚᱜ ᱠᱟᱱᱟ? ᱟᱵᱚ ᱫᱚ ᱢᱚᱱᱫᱤᱨ ᱨᱮ ᱥᱮ ᱞᱟᱹᱴᱩ ᱞᱟᱹᱴᱩ ᱢᱚᱱᱫᱤᱨ ᱠᱚ ᱥᱮ ᱫᱮᱵᱤ ᱫᱮᱣᱛᱟ ᱵᱚᱱ ᱯᱩᱡᱟᱹ ᱠᱮᱠᱚᱣᱟ᱾ ᱟᱵᱚ ᱫᱚ ᱜᱟᱰᱟ ᱢᱩᱸᱰᱩ ᱥᱮ ᱫᱟᱨᱮ ᱠᱚ ᱥᱮ ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱠᱚ ᱡᱟᱭᱜᱟ ᱨᱮᱫᱚ ᱪᱮᱫᱟᱜ ᱵᱚᱱ ᱯᱩᱡᱟᱹᱭᱮᱫᱟ? ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱱᱚᱣᱟ ᱠᱚᱫᱚ ᱥᱟᱱᱟᱢ ᱵᱤᱡᱮᱯᱤᱭᱟᱜ ᱪᱟᱞ ᱠᱟᱱᱟ᱾ ᱟᱨ ᱵᱤᱡᱮᱯᱤ ᱥᱚᱨᱠᱟᱨ ᱱᱤᱛᱚᱜ ᱠᱮᱱᱫᱨᱚ ᱨᱮ ᱢᱮᱱᱟᱭᱟ, ᱩᱱᱤ ᱫᱚ ᱱᱚᱝᱠᱟ ᱚᱞ ᱡᱷᱳᱞ ᱠᱟᱛᱮ ᱜᱮᱭ ᱫᱚᱦᱚ ᱵᱚᱱᱟ᱾ ᱟᱫᱚ ᱥᱚᱱᱛᱚᱨᱚᱜ ᱛᱟᱵᱚᱱ ᱯᱮ ᱟᱨ ᱡᱩᱢᱤᱫᱚᱜ ᱨᱮᱭᱟᱜ ᱠᱩᱨᱩᱢᱩᱴᱩᱭ ᱯᱮ᱾ ᱱᱚᱰᱮ ᱫᱚ ᱚᱠᱚᱭ ᱦᱚᱸ ᱵᱟᱠᱷᱨᱟ ᱫᱚ ᱥᱮ ᱡᱩᱲᱩ ᱫᱚ ᱵᱟᱠᱚ ᱮᱲᱮᱭᱮᱫ ᱵᱚᱱᱟ, ᱢᱮᱱᱠᱷᱟᱱ ᱟᱯᱱᱟᱨ ᱛᱮᱜᱮ ᱵᱚᱱ ᱮᱲᱮ ᱚᱪᱚᱜ ᱠᱟᱱᱟ᱾ ᱟᱵᱚ ᱵᱚᱱ ᱢᱮᱱᱫᱟ ᱱᱩᱠᱩ ᱤᱥᱟᱹᱭ ᱦᱚᱲ ᱫᱚ ᱟᱨᱟᱠᱪᱷᱟᱱ ᱠᱚ ᱦᱟᱛᱟᱣᱮᱫ ᱠᱟᱱᱟ᱾ ᱛᱚ ᱟᱨᱟᱠᱪᱷᱟᱱ ᱦᱚᱸ ᱪᱤᱠᱟ ᱦᱟᱛᱟᱣ ᱠᱚ? ᱟᱨᱟᱠᱪᱷᱟᱱ ᱫᱚ ᱪᱤᱠᱟ ᱦᱟᱛᱟᱣ ᱠᱚ? ᱡᱟᱦᱟᱸᱭ ᱦᱚᱲ ᱚᱱᱟ ᱞᱟᱭᱤᱠ ᱢᱮᱱᱟᱭᱟ, ᱩᱱᱤᱜᱮ ᱟᱨᱟᱠᱪᱷᱟᱱ ᱦᱚᱸᱭ ᱧᱟᱢᱟ᱾ ᱟᱢ ᱫᱚ ᱚᱞ ᱯᱟᱲᱦᱟᱣ ᱜᱮ ᱵᱟᱹᱱᱩᱢᱟ ᱟᱨ ᱟᱨᱟᱠᱪᱷᱟᱱ ᱨᱮᱭᱟᱜ ᱠᱟᱛᱷᱟᱭᱟᱢ, ᱛᱚᱵᱮ ᱪᱤᱠᱟ ᱠᱟᱛᱮᱢ ᱧᱟᱢᱟ? ᱟᱨ ᱟᱵᱚ ᱵᱚᱱ ᱵᱟᱲᱟᱭ ᱜᱮᱭᱟ ᱥᱚᱝᱵᱤᱫᱷᱟᱱ ᱚᱱᱩᱥᱟᱨ ᱛᱮ ᱱᱚᱣᱟ ᱵᱷᱟᱨᱚᱛ ᱫᱤᱥᱚᱢ ᱪᱟᱞᱟᱜ ᱠᱟᱱᱟ᱾ ᱟᱨ ᱥᱚᱝᱵᱤᱫᱷᱟᱱ ᱨᱮ ᱥᱟᱯᱷᱟ ᱥᱟᱯᱷᱟ ᱚᱞ ᱢᱮᱱᱟᱜᱼᱟ, ᱟᱢ ᱡᱟᱦᱟᱸᱴᱟᱜ ᱜᱮ ᱫᱷᱚᱨᱚᱢᱮᱢ ᱢᱟᱱᱟᱣ ᱫᱟᱲᱮᱭᱟᱜᱼᱟ᱾ ᱚᱱᱟᱛᱮ ᱱᱚᱣᱟ ᱵᱷᱟᱨᱚᱛ ᱫᱤᱥᱚᱢ ᱨᱮ ᱠᱨᱤᱥᱪᱟᱱ ᱫᱷᱚᱨᱚᱢ ᱥᱮ ᱢᱩᱥᱚᱞᱢᱟᱱ ᱫᱷᱚᱨᱚᱢ ᱠᱚ ᱢᱟᱱᱟᱣᱮᱫ ᱠᱟᱱᱟ ᱮᱛᱚᱦᱚᱵ ᱠᱷᱚᱡ᱾ ᱱᱤᱛᱚᱜ ᱛᱟᱯᱟᱢ ᱡᱷᱟᱜᱽᱲᱟ ᱠᱟᱛᱮ ᱫᱚ ᱠᱳᱱᱳ ᱯᱷᱟᱭᱫᱟ ᱵᱟᱹᱱᱩᱜᱼᱟ, ᱠᱳᱱᱳ ᱞᱟᱵᱷ ᱵᱟᱹᱱᱩᱜᱼᱟ᱾ ᱟᱨ ᱞᱟᱵᱷ ᱢᱮᱱᱟᱜ ᱠᱷᱟᱱ ᱫᱚ ᱱᱚᱝᱠᱟ ᱛᱟᱯᱟᱢ ᱡᱷᱟᱜᱽᱲᱟ ᱛᱮᱫᱚ ᱡᱟᱦᱟᱱ ᱠᱟᱛᱷᱟ ᱫᱚ ᱵᱟᱝ ᱥᱩᱞᱡᱷᱟᱹᱜᱼᱟ᱾ ᱢᱚᱡᱽ ᱢᱚᱡᱽ ᱛᱮ ᱜᱟᱯᱟᱞ ᱢᱟᱨᱟᱣ ᱞᱮᱱᱠᱷᱟᱱ ᱫᱚ ᱚᱱᱟ ᱠᱟᱛᱷᱟ ᱢᱚᱡᱽ ᱦᱩᱭᱩᱜᱼᱟ᱾ ᱢᱮᱱᱠᱷᱟᱱ ᱰᱟᱝ ᱞᱟᱴᱷᱤ ᱥᱮ ᱡᱩᱞᱩᱥ ᱮᱢᱟᱱ ᱛᱮ ᱪᱮᱫ ᱦᱚᱸ ᱯᱷᱟᱭᱫᱟ ᱵᱟᱹᱱᱩᱜᱼᱟ᱾ ᱮᱴᱟᱜ ᱦᱚᱲ ᱜᱮ ᱱᱚᱣᱟ ᱨᱮᱭᱟᱜ ᱯᱷᱟᱭᱫᱟ ᱥᱮ ᱞᱟᱵᱷ ᱫᱚᱠᱚ ᱩᱴᱷᱟᱹᱣᱟ᱾ ᱟᱫᱚ ᱚᱱᱟ ᱤᱭᱟᱹᱛᱮ ᱛᱮᱦᱮᱧ ᱟᱵᱚ ᱠᱩᱨᱩᱢᱩᱴᱩᱭ ᱢᱟᱵᱚᱱ, ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱡᱟᱦᱟᱸᱴᱟᱜ ᱫᱷᱚᱨᱚᱢ ᱜᱮᱠᱚ ᱢᱟᱱᱟᱣᱮᱫ ᱠᱟᱱ ᱛᱟᱵᱚᱱ, ᱡᱚᱛᱚ ᱦᱚᱲ ᱡᱩᱢᱤᱫ ᱠᱟᱛᱮ ᱜᱟᱯᱟᱞ ᱢᱟᱨᱟᱜ ᱟᱵᱚᱱ, ᱡᱮ ᱢᱮᱱᱛᱮ ᱟᱯᱮ ᱫᱚ ᱫᱷᱚᱨᱚᱢ ᱯᱮ ᱵᱚᱫᱚᱞ ᱠᱮᱫᱟ, ᱟᱯᱮ ᱫᱚ ᱱᱚᱣᱟ ᱠᱚ ᱞᱟᱵᱷ ᱫᱚ ᱟᱞᱚᱯᱮ ᱦᱟᱛᱟᱣᱟ᱾ ᱪᱮᱫᱟᱜ ᱥᱮ ᱟᱯᱮ ᱫᱚ ᱠᱤᱥᱟᱹᱬ ᱮᱱᱟ ᱯᱮ, ᱟᱯᱮ ᱫᱚᱯᱮ ᱠᱤᱥᱟᱹᱬ ᱮᱱᱟ ᱫᱷᱚᱨᱚᱢ ᱵᱚᱫᱚᱞ ᱠᱟᱛᱮ, ᱚᱱᱟᱛᱮ ᱟᱯᱮ ᱫᱚ ᱱᱚᱣᱟ ᱞᱟᱵᱷ ᱟᱞᱚᱯᱮ ᱦᱟᱛᱟᱣᱟ᱾ ᱱᱚᱝᱠᱟ ᱫᱩᱲᱩᱵ ᱠᱟᱛᱮ ᱜᱟᱞᱢᱟᱨᱟᱣ ᱛᱟᱵᱚᱱ ᱯᱮ᱾ ᱡᱷᱚᱜᱽᱲᱟᱜ ᱨᱮᱭᱟᱜ ᱫᱚ ᱪᱮᱫᱟᱜ ᱯᱮ ᱨᱤᱠᱟᱹᱭᱮᱫ ᱠᱟᱱ ᱛᱟᱵᱚᱱᱟ? ᱡᱷᱚᱜᱽᱲᱟ ᱠᱟᱛᱮ ᱫᱚ ᱡᱟᱦᱟᱱ ᱞᱟᱵᱷ ᱫᱚ ᱵᱟᱹᱱᱩᱜᱼᱟ᱾ ᱱᱤᱛ ᱦᱟᱹᱵᱤᱡ ᱟᱵᱚ ᱵᱚᱱ ᱧᱮᱞᱮᱫ ᱠᱚᱣᱟ, ᱠᱨᱤᱥᱪᱟᱱ ᱥᱳᱥᱟᱭᱴᱤ ᱨᱮᱱ ᱛᱤᱱᱟᱹᱜ ᱟᱹᱫᱤᱵᱟᱹᱥᱤ ᱥᱮ ᱥᱟᱱᱛᱟᱞ ᱵᱚᱭᱦᱟ ᱠᱚ ᱢᱮᱱᱟᱜ ᱠᱚᱣᱟ, ᱱᱩᱠᱩ ᱫᱚ ᱠᱷᱟᱹᱞᱤ ᱫᱟᱞ ᱠᱚ ᱡᱚᱡᱚᱢ ᱠᱟᱱᱟ ᱥᱮ ᱵᱟᱹᱲᱤᱡ ᱵᱟᱹᱲᱤᱡ ᱠᱟᱛᱷᱟ ᱠᱚ ᱟᱸᱡᱚᱢ ᱟᱠᱟᱫᱟ᱾ ᱱᱤᱛᱚᱜ ᱩᱱᱠᱩ ᱛᱟᱯᱟᱢ ᱥᱮ ᱩᱜᱽᱨᱟᱹ ᱥᱮᱫ ᱫᱚ ᱵᱟᱹᱱᱩᱜ ᱠᱚᱣᱟ᱾ ᱢᱮᱱᱠᱷᱟᱱ ᱡᱳᱨ ᱡᱚᱵᱚᱨᱮᱢ ᱫᱟᱞᱮᱭᱟ ᱥᱮᱢ ᱛᱚᱞᱮᱭᱟ ᱨᱳᱡᱽ ᱦᱤᱞᱳᱜ, ᱛᱚᱵᱮ ᱫᱚ ᱢᱩᱥᱠᱤᱞ ᱜᱮᱭᱟ᱾ ᱮᱱᱛᱮ ᱩᱱᱠᱩ ᱦᱚᱸ ᱢᱤᱫᱴᱮᱱ ᱢᱟᱱᱣᱟ ᱠᱟᱱᱟ ᱠᱚ, ᱩᱱᱠᱩᱣᱟᱜ ᱦᱚᱲᱢᱚ ᱨᱮᱦᱚᱸ ᱢᱟᱭᱟᱢ ᱢᱮᱱᱟᱜᱼᱟ᱾ ᱛᱚ ᱩᱱᱠᱩ ᱦᱚᱸ ᱦᱟᱹᱥᱩ ᱠᱚᱜᱮᱭᱟ ᱥᱮ ᱩᱱᱠᱩ ᱦᱚᱸ ᱵᱟᱹᱲᱤᱡ ᱠᱚ ᱵᱩᱡᱷᱟᱹᱣ ᱜᱮᱭᱟ᱾ ᱟᱫᱚ ᱚᱱᱟᱛᱮ ᱩᱱᱠᱩ ᱩᱱᱟᱹᱜ ᱟᱞᱚᱵᱚᱱ ᱥᱟᱱᱛᱟᱣ ᱠᱚᱢᱟ᱾ ᱩᱱᱠᱩ ᱦᱚᱸ ᱟᱵᱚᱨᱮᱱ ᱢᱤᱫᱴᱮᱱ ᱵᱚᱭᱦᱟ ᱢᱤᱥᱨᱟ ᱠᱟᱱ ᱜᱮᱭᱟ ᱠᱚ᱾ ᱫᱷᱚᱨᱚᱢ ᱠᱚ ᱵᱚᱫᱚᱞ ᱟᱠᱟᱫᱟ᱾ ᱱᱚᱣᱟ ᱵᱷᱟᱨᱚᱛ ᱫᱤᱥᱚᱢ ᱨᱮ ᱱᱚᱝᱠᱟ ᱵᱚᱫᱚᱞ ᱫᱷᱚᱨᱚᱢ ᱪᱟᱞᱟᱜ ᱠᱟᱱᱟ, ᱚᱱᱟ ᱤᱭᱟᱹ ᱛᱮᱠᱚ ᱵᱚᱫᱚᱞ ᱟᱠᱟᱫᱟ᱾ ᱡᱩᱫᱤ ᱱᱚᱣᱟ ᱠᱟᱹᱱᱩᱱ ᱯᱟᱥ ᱞᱮᱱ ᱠᱷᱟᱡ ᱡᱮ ᱮᱴᱟᱜ ᱫᱷᱚᱨᱚᱢ ᱨᱮ ᱟᱞᱚᱯᱮ ᱪᱟᱞᱟᱜᱼᱟ, ᱛᱚᱵᱮ ᱛᱤᱥ ᱦᱚᱸ ᱱᱚᱰᱮ ᱚᱠᱚᱭ ᱦᱚᱸ ᱫᱷᱚᱨᱚᱢ ᱵᱟᱝ ᱠᱚ ᱵᱚᱫᱚᱞᱟ᱾ ᱟᱫᱚ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟ ᱜᱮᱵᱚᱱ ᱜᱟᱞᱢᱟᱨᱟᱜ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾